ᱮᱠᱪᱩᱭᱮᱞᱤ ᱤᱧ ᱵᱟᱠᱷᱨᱟ ᱥᱤᱴ ᱦᱮᱡ ᱟᱠᱟᱱᱟ, ᱱᱚᱣᱟ ᱫᱚ ᱠᱟᱴ ᱨᱮᱭᱟᱜ ᱠᱚ ᱵᱮᱱᱟᱣ ᱟᱠᱟᱫᱼᱟ᱾ ᱦᱚᱲ ᱵᱟᱨ ᱫᱷᱟᱨᱮ ᱨᱮᱠᱚ ᱫᱩᱲᱩᱵ ᱟᱠᱟᱱᱟ, ᱟᱠᱚᱣᱟᱜ ᱡᱟᱸᱜᱟ ᱥᱩᱨ ᱨᱮ ᱫᱩᱲᱩᱵ ᱠᱟᱛᱮ ᱥᱮᱱᱚᱜᱼᱟ᱾ ᱦᱩᱰᱤᱧ ᱦᱩᱰᱤᱧ ᱞᱮᱭᱟ ᱯᱮ, ᱥᱤᱴ ᱜᱮ ᱵᱟᱹᱱᱩᱜ ᱟᱹᱱᱤᱡ ᱤᱧ ᱵᱟᱠᱷᱨᱟ ᱦᱚᱸ᱾ ᱛᱚ ᱴᱤᱠᱤᱴ ᱢᱟᱧ ᱴᱤᱠᱤᱴ ᱞᱮᱭᱟ, ᱢᱮᱱᱠᱷᱟᱱ ᱱᱚᱰᱮ ᱫᱚ ᱟᱢ ᱯᱟᱹᱨᱤ ᱤᱧ, ᱟᱢ ᱫᱟᱲᱮ ᱤᱧ ᱫᱟᱲᱮ ᱥᱤᱴ ᱫᱚᱦᱚ ᱫᱚ᱾ ᱯᱷᱩᱰ ᱡᱟᱦᱟᱸ ᱢᱮᱱᱟᱜᱼᱟ, ᱛᱤᱠᱤ ᱡᱤᱞ ᱟᱨ ᱤᱱᱡᱟᱨᱟ, ᱟᱨ ᱱᱚᱝᱠᱟ ᱠᱚ ᱡᱚᱢᱟ ᱱᱚᱰᱮ᱾ ᱱᱩᱭ ᱜᱤᱫᱽᱨᱟᱹ ᱛᱟᱭ ᱮᱱᱡᱚᱭᱮᱜᱼᱟ, ᱵᱟᱨᱭᱟ ᱜᱤᱫᱽᱨᱟᱹ ᱢᱮᱱᱟᱜ ᱠᱤᱱᱟ, ᱱᱩᱭ ᱧᱮᱞ ᱯᱮ ᱪᱮᱫ ᱞᱮᱠᱟᱭ ᱡᱚᱢᱮᱜᱼᱟ᱾ ᱮᱠᱪᱩᱭᱮᱞᱤ ᱱᱚᱰᱮ ᱤᱛᱷᱤᱭᱳᱯᱤᱭᱟᱱ ᱵᱷᱮᱡᱽ ᱛᱷᱟᱹᱲᱤ ᱦᱮᱡ ᱟᱠᱟᱱᱟ, ᱱᱚᱣᱟ ᱡᱚᱢ ᱦᱩᱭᱩᱜᱼᱟ ᱟᱨ ᱥᱮᱱ ᱦᱩᱭᱩᱜᱼᱟ᱾ ᱛᱚ ᱫᱮᱞᱟ ᱵᱚᱱ, ᱱᱚᱣᱟ ᱫᱚ ᱱᱚᱣᱟ ᱜᱮ, ᱱᱚᱰᱮ ᱜᱮ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱠᱚ, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ ᱢᱮᱱᱛᱮ ᱤᱧ ᱜᱮ ᱞᱚᱵᱚ ᱦᱟᱸᱥᱫᱟ᱾ ᱟᱨ ᱱᱤᱛᱚᱜ ᱜᱮ ᱥᱮᱱᱚᱜ ᱞᱟᱹᱜᱤᱫ ᱡᱤᱝᱠᱟ᱾ ᱛᱚ ᱱᱚᱰᱮ ᱵᱚᱥ ᱢᱮᱱᱟᱜ ᱛᱤᱧᱟ᱾ ᱟᱨ ᱱᱚᱰᱮ ᱧᱮᱞ ᱯᱮ ᱛᱤᱱᱟᱹᱜ ᱰᱷᱮᱨ ᱵᱚᱥ ᱠᱚ ᱛᱤᱸᱜᱩ ᱟᱠᱟᱱᱟ᱾ ᱛᱤᱱᱟᱹᱜ ᱰᱷᱮᱨ ᱵᱚᱥ ᱠᱚ ᱛᱤᱸᱜᱩ ᱟᱠᱟᱱᱟ ᱱᱚᱰᱮ ᱠᱚ ᱠᱟᱞᱠᱟᱞᱟᱜ ᱠᱟᱱᱟ ᱟᱹᱰᱤ ᱵᱟᱭ ᱴᱷᱤᱠ᱾ ᱦᱮᱸ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ ᱟᱨ ᱥᱮᱱᱚᱜ ᱟᱵᱚᱱ᱾ ᱟᱨ ᱱᱚᱣᱟ ᱵᱚᱥ ᱥᱴᱮᱱᱰ ᱟᱹᱰᱤ ᱜᱟᱱ ᱰᱮᱵᱷᱞᱚᱯᱢᱮᱱᱴ ᱟᱠᱟᱱᱟ᱾ ᱱᱚᱰᱮ ᱢᱟᱲᱟᱝ ᱦᱚᱸᱧ ᱦᱮᱡ ᱟᱠᱟᱱᱟ, ᱢᱮᱱᱠᱷᱟᱱ ᱱᱚᱣᱟ ᱫᱚ ᱜᱚᱵᱷᱚᱨᱱᱢᱮᱱᱴ ᱱᱤᱛᱚᱜ ᱯᱩᱨᱟᱹ ᱰᱮᱵᱷᱞᱚᱯᱢᱮᱱᱴ ᱟᱠᱟᱫᱼᱟ᱾ ᱟᱨ ᱵᱟᱦᱨᱮ ᱠᱟᱹᱴᱤᱡ ᱤᱧ ᱫᱮᱠᱷᱟᱣ ᱟᱯᱮᱭᱟ, ᱛᱟᱨᱯᱚᱨᱮ ᱵᱚᱥ ᱨᱮᱵᱚᱱ ᱫᱩᱲᱩᱵᱼᱟ ᱟᱨ ᱥᱮᱱᱚᱜ ᱟᱵᱚᱱ᱾ ᱞᱳᱠᱟᱞ ᱤᱛᱷᱤᱭᱳᱯᱤᱭᱟᱱ ᱵᱨᱮᱰ ᱠᱟᱱᱟ, ᱱᱚᱣᱟ ᱡᱚᱢ ᱠᱟᱛᱮ ᱠᱚ ᱛᱟᱦᱮᱱᱟ ᱮᱠᱪᱩᱭᱮᱞᱤ ᱥᱮᱛᱟᱜ ᱵᱮᱲᱟ᱾ ᱟᱵᱚ ᱥᱮᱫ ᱞᱮᱠᱟ ᱵᱨᱮᱠᱯᱷᱟᱥᱴ ᱫᱚ ᱵᱟᱭ ᱧᱟᱢᱚᱜᱼᱟ, ᱠᱷᱟᱹᱡᱟᱹᱲᱤ ᱠᱚ ᱤᱭᱟᱹ ᱠᱚ ᱱᱚᱣᱟ ᱱᱚᱰᱮ ᱦᱚᱸ ᱢᱮᱱᱟᱜᱼᱟ᱾ ᱱᱚᱣᱟ ᱫᱚ ᱡᱚᱛᱚ ᱵᱟᱭᱤᱠ ᱯᱮ ᱧᱮᱞᱮᱜᱼᱟ, ᱡᱚᱛᱚ ᱤᱱᱰᱤᱭᱟᱱ ᱵᱨᱟᱱᱰ ᱨᱮᱭᱟᱜ ᱵᱚᱠᱥᱟᱨ ᱵᱟᱭᱤᱠ, ᱡᱟᱦᱟᱸ ᱫᱚ ᱱᱤᱛᱚᱝ ᱱᱚᱰᱮ ᱪᱟᱹᱞᱩᱜ ᱠᱟᱱᱟ᱾ ᱡᱚᱛᱚ ᱵᱚᱠᱥᱟᱨ ᱱᱟᱣᱟ ᱜᱮᱭᱟ, ᱯᱩᱨᱟᱹ ᱱᱟᱣᱟᱱᱟᱜ ᱦᱚᱸ ᱱᱚᱰᱮ ᱱᱤᱛᱚᱝ ᱫᱚ ᱟᱹᱠᱷᱨᱤᱧᱮᱫ ᱜᱮᱭᱟ ᱠᱚ ᱱᱚᱣᱟ ᱵᱟᱭᱤᱠ ᱫᱚ᱾ ᱯᱩᱨᱟᱹ ᱱᱤᱭᱩ᱾ ᱵᱚᱥ ᱵᱷᱤᱛᱤᱨ ᱛᱤᱧ ᱦᱮᱡ ᱟᱠᱟᱱᱟ ᱟᱨ ᱵᱚᱥ ᱯᱩᱨᱟᱹ ᱵᱷᱤᱲ ᱜᱮᱭᱟ, ᱧᱮᱞᱮᱫᱼᱟ ᱯᱮ, ᱥᱤᱴ ᱜᱮ ᱵᱟᱹᱱᱩᱜ ᱟᱹᱱᱤᱡ ᱤᱧ ᱵᱟᱠᱷᱨᱟ ᱦᱚᱸ᱾ ᱛᱚ ᱴᱤᱠᱤᱴ ᱢᱟᱧ ᱴᱤᱠᱤᱴ ᱞᱮᱭᱟ, ᱢᱮᱱᱠᱷᱟᱱ ᱱᱚᱰᱮ ᱫᱚ ᱟᱢ ᱯᱟᱹᱨᱤ ᱤᱧ, ᱟᱢ ᱫᱟᱲᱮ ᱤᱧ ᱫᱟᱲᱮ ᱥᱤᱴ ᱫᱚᱦᱚ ᱫᱚᱨᱠᱟᱨ᱾ ᱛᱚ ᱤᱧ ᱴᱷᱮᱱ ᱢᱟ ᱵᱮᱜᱽ ᱠᱚ ᱛᱟᱦᱮᱸ ᱞᱮᱱᱟ ᱥᱮ, ᱮᱱᱠᱷᱟᱱ ᱚᱱᱟ ᱠᱷᱟᱹᱛᱤᱨ ᱤᱧ ᱥᱤᱴ ᱩᱱᱟᱹᱜ ᱞᱚᱜᱚᱱ ᱵᱟᱹᱧ ᱫᱚᱦᱚ ᱫᱟᱲᱮᱭᱟᱫᱟ᱾ ᱢᱮᱱᱠᱷᱟᱱ ᱯᱩᱨᱟᱹ ᱠᱚ ᱯᱮᱨᱮᱡ ᱟᱠᱟᱱᱟ ᱦᱚᱲ᱾ ᱰᱟᱭᱵᱚᱨ ᱥᱩᱨ ᱨᱮᱦᱚᱸ 10-15 ᱡᱚᱱ ᱠᱚ ᱫᱩᱲᱩᱵ ᱟᱠᱟᱱᱟ ᱯᱩᱨᱟᱹ ᱯᱷᱩᱞ᱾ ᱟᱨ ᱠᱟᱞᱠᱟᱞᱟᱜ ᱠᱟᱱᱟ ᱠᱚ ᱥᱚᱠᱛᱚ᱾ ᱛᱚ ᱫᱮᱞᱟ ᱵᱚᱱ ᱧᱮᱞ ᱞᱮᱜᱮ ᱵᱚᱱ ᱛᱤᱱ ᱡᱚᱠᱷᱟᱜ ᱵᱚᱱ ᱥᱮᱴᱮᱨᱚᱜ ᱠᱟᱱᱟ᱾ ᱟᱨ ᱟᱯᱷᱨᱤᱠᱟ ᱞᱳᱠᱟᱞ ᱵᱚᱥ ᱨᱮ ᱥᱟᱹᱜᱩᱱ ᱫᱟᱨᱟᱢᱮᱫ ᱯᱮᱭᱟᱹᱧ ᱡᱚᱛᱚ ᱦᱚᱲ ᱠᱚ᱾ ᱪᱚᱞᱚ᱾ ᱡᱤᱮᱥ ᱡᱟᱨᱱᱤ, ᱟᱯᱷᱨᱤᱠᱟ ᱞᱳᱠᱟᱞ ᱵᱟᱥ᱾ ᱮᱠᱪᱩᱭᱮᱞᱤ ᱤᱧ ᱵᱟᱠᱷᱨᱟ ᱥᱤᱴ ᱦᱮᱡ ᱟᱠᱟᱱᱟ, ᱱᱚᱣᱟ ᱫᱚ ᱠᱟᱴ ᱨᱮᱭᱟᱜ ᱠᱚ ᱵᱮᱱᱟᱣ ᱟᱠᱟᱫᱼᱟ᱾ ᱦᱚᱲ ᱵᱟᱨ ᱫᱷᱟᱨᱮ ᱨᱮᱠᱚ ᱫᱩᱲᱩᱵ ᱟᱠᱟᱱᱟ, ᱟᱠᱚᱣᱟᱜ ᱡᱟᱸᱜᱟ ᱥᱩᱨ ᱨᱮ ᱫᱩᱲᱩᱵ ᱠᱟᱛᱮ ᱥᱮᱱᱚᱜᱼᱟ᱾ ᱦᱩᱰᱤᱧ ᱦᱩᱰᱤᱧᱟᱜ ᱥᱤᱴ ᱠᱚ ᱮᱢᱟ ᱠᱚᱣᱟ᱾ ᱢᱟᱱᱮ ᱱᱚᱣᱟ ᱫᱚ ᱜᱟᱸᱰᱚ ᱠᱟᱱᱟ, ᱱᱚᱣᱟ ᱨᱮ ᱫᱩᱲᱩᱵ ᱠᱟᱛᱮ ᱥᱮᱱᱚᱜ᱾ ᱮᱠᱪᱩᱭᱮᱞᱤ ᱜᱟᱸᱰᱚ ᱨᱤᱧ ᱫᱩᱲᱩᱵ ᱟᱠᱟᱱᱟ, ᱢᱮᱱᱠᱷᱟᱱ ᱜᱟᱸᱰᱚ ᱫᱚ ᱱᱚᱝᱠᱟ ᱱᱚᱝᱠᱟ ᱦᱤᱞᱟᱹᱜ ᱠᱟᱱᱟ᱾ ᱮᱠᱪᱩᱭᱮᱞᱤ ᱟᱨᱵᱟ ᱢᱤᱧᱡᱽ ᱠᱷᱚᱱ ᱡᱤᱝᱠᱟ ᱥᱮᱱᱚᱜ ᱡᱚᱠᱷᱚᱱ ᱱᱤᱛᱚᱜ ᱢᱟ ᱥᱟᱣᱩᱛᱷ ᱯᱟᱨᱴ ᱥᱮᱫ ᱤᱧ ᱥᱮᱱᱚᱜ ᱠᱟᱱᱟ᱾ ᱢᱤᱫᱴᱟᱝ ᱥᱴᱚᱯ ᱯᱟᱲᱟᱣ ᱠᱟᱱᱟ᱾ ᱳᱠᱮ, ᱱᱚᱰᱮ ᱠᱤᱪᱷᱩ ᱜᱟᱱ ᱮᱴᱤᱮᱢ ᱢᱮᱱᱟᱜᱼᱟ, ᱱᱚᱰᱮ ᱠᱟᱹᱴᱤᱡ ᱯᱩᱭᱥᱟᱹᱧ ᱣᱤᱰᱨᱚ ᱧᱚᱜᱟ᱾ ᱟᱨ ᱱᱚᱰᱮ ᱡᱚᱢ ᱵᱟᱠᱷᱨᱟ ᱵᱚᱥ ᱛᱤᱸᱜᱩ ᱟᱠᱟᱱᱟ᱾ ᱱᱚᱣᱟ ᱢᱮᱥᱟ ᱠᱟᱛᱮ ᱱᱚᱣᱟ ᱡᱟᱦᱟᱸ ᱵᱟᱡᱟᱨ ᱫᱚ ᱯᱮ ᱫᱷᱟᱣ ᱤᱧ ᱟᱹᱜᱩ ᱟᱠᱟᱫ ᱯᱮᱭᱟ᱾ ᱟᱨ ᱡᱤᱝᱠᱟ ᱡᱟᱦᱟᱸ ᱵᱚᱱ ᱥᱮᱱᱚᱜ ᱠᱟᱱᱟ ᱱᱟᱦᱟᱜ ᱴᱨᱟᱭᱵᱮᱞ ᱮᱨᱤᱭᱟ, ᱚᱸᱰᱮ ᱠᱷᱚᱱ ᱱᱚᱣᱟ ᱫᱚ ᱚᱸᱰᱮ ᱫᱚ ᱯᱩᱨᱟᱹ ᱞᱳᱠᱟᱞ ᱮᱨᱤᱭᱟ ᱜᱮᱭᱟ᱾ ᱟᱨ ᱱᱚᱣᱟ ᱫᱚ ᱱᱚᱰᱮᱱᱟᱜ ᱞᱟᱥᱴ ᱢᱟᱨᱠᱮᱴ ᱠᱟᱱᱟ, ᱢᱟᱱᱮ ᱱᱚᱣᱟ ᱱᱚᱰᱮ ᱜᱮ ᱡᱟᱹᱥᱛᱤ ᱦᱚᱲ ᱠᱚ ᱦᱤᱡᱩᱜᱼᱟ ᱦᱟᱱᱛᱮ ᱠᱷᱚᱱ᱾ ᱛᱚ ᱚᱱᱟ ᱜᱮ ᱱᱟᱦᱟᱜ ᱡᱚᱢᱟᱜ ᱤᱧ ᱧᱮᱞᱮᱜᱼᱟ ᱱᱟᱦᱟᱜ, ᱡᱚᱢᱟᱜ ᱠᱚ ᱯᱟᱱᱛᱮ ᱦᱩᱭᱩᱜᱼᱟ᱾ ᱟᱨ ᱠᱤᱪᱷᱩ ᱱᱚᱝᱠᱟ ᱢᱟᱨᱠᱮᱴ ᱢᱮᱱᱟᱜᱼᱟ ᱱᱚᱰᱮ, ᱵᱮᱝᱠ ᱠᱚ ᱢᱮᱱᱟᱜ ᱧᱚᱜᱼᱟ, ᱱᱚᱰᱮ ᱜᱮ ᱯᱩᱭᱥᱟᱹ ᱠᱚ ᱣᱤᱰᱨᱚ ᱦᱩᱭᱩᱜᱼᱟ᱾ ᱟᱨ ᱚᱸᱰᱮ ᱜᱤᱫᱽᱨᱟᱹ ᱢᱤᱫᱴᱟᱝ ᱩᱞᱮ ᱟᱹᱠᱷᱨᱤᱧᱮᱜᱼᱟ᱾ Parking, yes. ᱦᱮᱸ? Yeah, yeah. Oh, what happening? I'm a parking guy. You are parking? Yeah, yeah. Yeah, yeah. I got you. Wow. I got chapri in the car, yeah. Wow. Yeah, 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 yeah. Yeah, ଗୋଟେ ଛାପରି। Yes, man, yes, man, yes, ଗୋଟେ ଛାପରି ଦେଖା ହେଇଗଲା ମତେ। Nice camera. Yes. Yeah, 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 yeah. ପିଇ ଦେଇଛି ବିୟର। Yeah, man, yeah, man. ଏ, ମତେ ଟିକେ କହିତେ ଦେବୁ ନା? I'm in Konso, Konso people. Kansa, Kansa people. I'm Konso. ଏ ବିୟର ମାରି ଦେଇଛି। Yeah, yeah, yeah. You drink beer? Yeah, more, more drink. More drink? Yeah. But already you are drink. Nice. ᱱᱚᱰᱮ ᱢᱤᱫᱴᱟᱝ ᱜᱤᱫᱽᱨᱟᱹ ᱩᱞᱮ ᱟᱹᱠᱷᱨᱤᱧᱮᱜᱼᱟ, ᱯᱩᱨᱟᱹ ᱵᱤᱞᱤ ᱠᱟᱱᱟ᱾ ᱟᱵᱚ ᱥᱮᱫ ᱫᱚ ᱱᱤᱛᱚᱜ ᱨᱮᱢᱟ ᱵᱟᱭ ᱵᱤᱞᱤ ᱠᱟᱱᱟ, ᱢᱮᱱᱠᱷᱟᱱ ᱱᱚᱰᱮ ᱫᱚ ᱵᱤᱞᱤ ᱠᱟᱱᱟ᱾ How much? 20, 10? ᱛᱚ ᱱᱚᱰᱮ ᱩᱞ ᱠᱤᱨᱤᱧ ᱦᱩᱭᱮᱱᱟ, ᱜᱤᱫᱽᱨᱟᱹ ᱯᱩᱱᱭᱟᱹᱧ ᱦᱟᱹᱴᱤᱧᱟᱫ ᱠᱚᱣᱟ᱾ ᱟᱨ ᱤᱧᱤᱧ ᱦᱟᱛᱟᱣ ᱠᱮᱜᱼᱟ ᱢᱤᱫᱴᱟᱝ ᱩᱞ 5 ᱴᱟᱠᱟ, ᱢᱟᱱᱮ ᱟᱵᱚᱣᱟᱜ ᱯᱩᱭᱥᱟᱹ ᱛᱮᱫᱚ 60 ᱴᱟᱠᱟ ᱜᱟᱱ ᱦᱩᱭᱩᱜᱼᱟ᱾ ᱱᱚᱜᱼᱚᱭ ᱢᱤᱫᱴᱟᱝ, ᱤᱧ ᱢᱤᱫᱴᱟᱝ ᱤᱧ ᱡᱚᱢᱮᱜᱼᱟ᱾ No, thank you. ᱛᱚ ᱱᱤᱛᱚᱝ ᱫᱚ ᱫᱟᱠᱟ ᱡᱚᱢ ᱦᱩᱭᱩᱜᱼᱟ, ᱩᱞ ᱦᱚᱸᱧ ᱡᱚᱢᱟ, ᱫᱟᱠᱟ ᱦᱚᱸᱧ ᱡᱚᱢᱟ᱾ ᱫᱟᱠᱟᱧ ᱚᱰᱟᱨ ᱞᱮᱜᱮ, ᱧᱮᱞ ᱞᱮᱜᱤᱧ ᱪᱮᱫ ᱠᱚ ᱧᱟᱢᱚᱜ ᱠᱟᱱᱟ᱾ ᱟᱵᱚ ᱥᱮᱫ ᱢᱟ ᱥᱤᱡᱤᱱ ᱟᱹᱣᱨᱤ ᱦᱩᱭᱩᱜᱼᱟ, ᱢᱮᱱᱠᱷᱟᱱ ᱱᱚᱰᱮ ᱫᱚ ᱥᱤᱡᱤᱱ ᱦᱩᱭ ᱟᱠᱟᱱᱟ᱾ ᱪᱚᱞᱚ ᱡᱚᱢ ᱞᱮᱜᱮ᱾ ᱱᱚᱰᱮᱱᱟᱜ ᱴᱨᱟᱰᱤᱥᱚᱱᱟᱞ ᱯᱷᱩᱰ ᱡᱟᱦᱟᱸ ᱢᱮᱱᱟᱜᱼᱟ, ᱛᱤᱠᱤ ᱡᱤᱞ ᱟᱨ ᱤᱱᱡᱟᱨᱟ, ᱟᱨ ᱱᱚᱝᱠᱟ ᱠᱚ ᱡᱚᱢᱟ ᱱᱚᱰᱮ᱾ ᱱᱩᱭ ᱜᱤᱫᱽᱨᱟᱹ ᱛᱟᱭ ᱮᱱᱡᱚᱭᱮᱜᱼᱟ, ᱵᱟᱨᱭᱟ ᱜᱤᱫᱽᱨᱟᱹ ᱢᱮᱱᱟᱜ ᱠᱤᱱᱟ, ᱱᱩᱭ ᱧᱮᱞ ᱯᱮ ᱪᱮᱫ ᱞᱮᱠᱟᱭ ᱡᱚᱢᱮᱜᱼᱟ᱾ ᱛᱚ ᱟᱵᱚ ᱡᱟᱦᱟᱸ ᱞᱮᱠᱟ ᱫᱟᱠᱟ ᱵᱚᱱ ᱡᱚᱢᱟ ᱚᱱᱠᱟ ᱜᱮ, ᱵᱟᱴ ᱠᱚᱨᱦᱟ ᱡᱤᱞ ᱞᱮᱠᱟ ᱠᱚᱨᱦᱟ ᱠᱚᱜᱼᱟ, ᱠᱚᱨᱦᱟ ᱦᱚᱸ ᱵᱟᱝᱟ, ᱵᱮᱨᱮᱞ ᱫᱟᱜ ᱛᱮ ᱛᱤᱠᱤ ᱠᱚᱜᱼᱟ᱾ ᱱᱚᱰᱮ ᱧᱮᱞ ᱯᱮ ᱡᱚᱢᱮᱜᱼᱟ᱾ ᱮᱭ ᱠᱷᱟᱵᱮ, ᱠᱷᱟ, ᱠᱷᱟ᱾ ᱦᱮᱸ᱾ ᱦᱮᱡ ᱟᱠᱟᱱᱟ, ᱱᱚᱣᱟ ᱫᱚ ᱫᱟᱹᱞ ᱠᱟᱱᱟ, ᱱᱚᱣᱟ ᱫᱚ ᱪᱮᱫ ᱠᱟᱱ ᱪᱚ ᱵᱟᱹᱧ ᱵᱟᱲᱟᱭᱟ, ᱱᱚᱣᱟ ᱫᱚ ᱟᱲᱟᱜ ᱠᱟᱱᱟ, ᱱᱚᱣᱟ ᱠᱟᱹᱴᱤᱡ ᱯᱟᱥᱛᱟ ᱠᱟᱱᱟ, ᱟᱨ ᱱᱚᱣᱟ ᱫᱚ ᱴᱚᱢᱟᱴᱳ ᱪᱟᱴᱱᱤ ᱠᱟᱱᱟ, ᱟᱨ ᱱᱚᱣᱟ ᱫᱚ ᱤᱱᱡᱟᱨᱟ ᱠᱟᱱᱟ᱾ ᱛᱚ ᱱᱚᱣᱟ ᱡᱚᱢ ᱠᱟᱛᱮ ᱜᱮ ᱛᱟᱦᱮᱸ ᱦᱩᱭᱟᱹᱧᱟ ᱱᱟᱦᱟᱜ᱾ ᱛᱚ ᱱᱚᱝᱠᱟ ᱠᱤᱪᱷᱩ ᱞᱩᱠ ᱢᱮᱱᱟᱜᱼᱟ ᱡᱚᱢ ᱨᱮᱭᱟᱜ, ᱱᱚᱝᱠᱟ᱾ ᱮᱠᱪᱩᱭᱮᱞᱤ ᱱᱚᱰᱮ ᱤᱛᱷᱳᱯᱤᱭᱟᱱ ᱵᱷᱮᱡᱽ ᱛᱷᱟᱹᱞᱤ ᱦᱮᱡ ᱟᱠᱟᱱᱟ, ᱱᱚᱣᱟ ᱡᱚᱢ ᱦᱩᱭᱩᱜᱼᱟ ᱟᱨ ᱥᱮᱱ ᱦᱩᱭᱩᱜᱼᱟ᱾ ᱛᱚ ᱫᱮᱞᱟ ᱵᱚᱱ, ᱱᱚᱣᱟ ᱫᱚ ᱱᱚᱣᱟ ᱜᱮ, ᱱᱚᱰᱮ ᱜᱮ ᱱᱚᱝᱠᱟᱱᱟᱜ ᱡᱚᱢ ᱜᱮ ᱱᱚᱰᱮ ᱫᱚ ᱧᱟᱢᱚᱜᱼᱟ᱾ ᱮᱠᱪᱩᱭᱮᱞᱤ ᱱᱚᱰᱮ ᱡᱚᱢ ᱵᱟᱲᱟ ᱠᱮᱜᱼᱟᱹᱧ, ᱡᱚᱢ ᱵᱟᱲᱟ ᱦᱩᱭ ᱠᱮᱫᱟ, ᱱᱚᱰᱮᱧ ᱱᱳᱴᱤᱥ ᱟᱠᱟᱫᱼᱟ ᱯᱩᱨᱟᱹ ᱯᱷᱮᱢᱤᱞᱤ ᱢᱤᱫᱴᱟᱝ ᱛᱷᱟᱹᱨᱤ ᱨᱮᱜᱮ ᱠᱚ ᱡᱚᱢᱟ᱾ Thank you, thank you. ᱢᱤᱫᱴᱟᱝ ᱛᱷᱟᱹᱨᱤ ᱨᱮᱜᱮ ᱠᱚ ᱡᱚᱢᱟ, ᱯᱩᱨᱟᱹ ᱱᱚᱝᱠᱟ ᱢᱤᱫᱴᱟᱝ ᱛᱷᱟᱹᱨᱤ ᱨᱮ ᱯᱩᱱ ᱢᱚᱬᱮ ᱦᱚᱲ ᱫᱷᱟᱨᱮ ᱨᱮᱠᱚ ᱫᱩᱲᱩᱵ ᱠᱚᱜᱼᱟ ᱟᱨ ᱠᱚ ᱡᱚᱢᱟ, ᱚᱱᱠᱟ ᱢᱮᱱᱟᱜᱼᱟ ᱱᱚᱰᱮ ᱫᱚ᱾ ᱛᱚ ᱫᱮᱞᱟ ᱵᱚᱱ, ᱱᱚᱰᱮ ᱵᱚᱥ ᱢᱮᱱᱟᱜᱼᱟ, ᱥᱮᱱᱚᱜ ᱟᱵᱚᱱ᱾ ᱟᱨᱦᱚᱸ ᱚᱱᱟ ᱛᱟᱞᱟᱨᱮ ᱜᱟᱱᱰ ᱨᱮ ᱫᱩᱲᱩᱵ ᱠᱟᱛᱮᱧ ᱥᱮᱱᱚᱜᱼᱟ, ᱛᱚ ᱚᱱᱟ ᱡᱚᱢ ᱦᱩᱭ ᱠᱟᱹᱧ ᱡᱟᱹᱯᱤᱫ ᱥᱟᱱᱟᱧᱟ ᱱᱟᱦᱟᱜ, ᱟᱹᱰᱤ ᱜᱟᱱ ᱯᱨᱚᱵᱞᱮᱢ᱾ ᱛᱚ ᱪᱚᱞᱚ ᱵᱚᱱ ᱥᱮᱱ ᱞᱮᱱ ᱜᱮᱵᱚᱱ, ᱪᱮᱫ ᱪᱮᱠᱟ ᱦᱩᱭᱩᱜᱼᱟ᱾ ᱟᱫᱚ ᱱᱚᱰᱮ ᱵᱚᱥ ᱢᱮᱱᱟᱜᱼᱟ, ᱟᱨ ᱱᱚᱛᱮ ᱢᱟᱨᱠᱮᱴ ᱛᱟᱦᱮᱸ ᱞᱮᱱᱟ᱾ ᱟᱨ ᱱᱩᱭ ᱵᱟᱹᱵᱩ ᱟᱞᱮ, ᱱᱩᱭ ᱪᱮᱫ ᱪᱚ ᱟᱹᱜᱩ ᱠᱟᱛᱮ ᱚᱱᱟ ᱥᱟᱠᱟᱢᱮ ᱟᱡᱚᱣᱟᱫ ᱛᱤᱧᱟ᱾ ᱱᱟᱭᱤᱥ᱾ ᱚᱞᱢᱳᱥᱴ ᱡᱤᱝᱠᱟ ᱱᱟᱦᱟᱜ ᱵᱚᱱ ᱥᱮᱴᱮᱨ ᱞᱟᱹᱜᱤᱫ, ᱟᱨ ᱪᱮᱠᱤᱝ ᱯᱚᱭᱮᱱᱴ ᱢᱤᱫᱴᱟᱝ ᱥᱮᱴᱮᱨ ᱟᱠᱟᱱᱟ᱾ ᱛᱚ ᱚᱸᱰᱮ ᱱᱟᱦᱟᱜ ᱜᱟᱹᱰᱤ ᱠᱚ ᱯᱩᱨᱟᱹ ᱠᱚ ᱪᱮᱠ ᱮᱫᱟ, ᱱᱚᱰᱮ ᱢᱟ ᱟᱬᱜᱚ ᱠᱟᱛᱮ ᱢᱟᱲᱟᱝ ᱥᱮᱫ ᱠᱚ ᱵᱷᱮᱡᱟ ᱯᱮᱭᱟ, ᱯᱩᱨᱟᱹ ᱠᱷᱟᱹᱞᱤ ᱜᱟᱹᱰᱤ ᱠᱚ ᱪᱮᱠᱟ᱾ ᱛᱚ ᱱᱚᱛᱮ ᱨᱮ ᱵᱩᱨᱩ ᱠᱚ ᱧᱮᱞᱚᱜ ᱠᱟᱱᱟ, ᱧᱮᱞᱮᱫᱼᱟ ᱯᱮ ᱱᱤᱛᱚᱜ ᱫᱚ ᱚᱢᱳ ᱵᱷᱮᱞᱤ ᱵᱷᱤᱛᱤᱨ ᱵᱚᱱ ᱦᱮᱡ ᱟᱠᱟᱱᱟ, ᱡᱤᱝᱠᱟ ᱵᱷᱤᱛᱤᱨ ᱛᱮ, ᱡᱤᱝᱠᱟ ᱯᱨᱚᱵᱮᱥ ᱛᱮ᱾ ᱟᱨ ᱜᱟᱯᱟ ᱠᱷᱚᱱ ᱱᱟᱦᱟᱜ ᱴᱨᱟᱭᱵᱮᱞ ᱮᱨᱤᱭᱟ ᱠᱚ ᱱᱟᱦᱟᱜ ᱤᱧ ᱫᱟᱬᱟ ᱧᱚᱜᱟ ᱱᱟᱦᱟᱜ᱾ ᱱᱚᱰᱮ ᱫᱚ ᱚᱞᱢᱳᱥᱴ ᱴᱟᱭᱤᱢ ᱟᱹᱰᱤ ᱫᱷᱟᱣ ᱤᱧ ᱦᱮᱡ ᱟᱠᱟᱱᱟ᱾ ᱟᱨ ᱵᱚᱥ ᱨᱮ ᱥᱤᱴ ᱤᱧ ᱧᱟᱢ ᱧᱚᱜ ᱞᱮᱜᱼᱟ, ᱡᱟᱹᱯᱤᱫ ᱧᱚᱜ ᱞᱮᱜᱼᱟᱹᱧ, ᱛᱚ ᱱᱤᱛᱚᱜ ᱵᱮᱥ ᱧᱚᱜ ᱤᱧ ᱵᱩᱡᱷᱟᱹᱣᱮᱫᱼᱟ, ᱵᱟᱝᱠᱷᱟᱱ ᱞᱟᱸᱜᱟ ᱧᱚᱜ ᱤᱧ ᱵᱩᱡᱷᱟᱹᱣᱮᱫ ᱛᱟᱦᱮᱸᱫ᱾ ᱟᱨ ᱵᱚᱥ ᱦᱚᱸ ᱱᱚᱰᱮᱱᱟᱜ ᱞᱳᱠᱟᱞ ᱵᱟᱥ ᱥᱮ ᱥᱮᱛᱟᱜ ᱢᱟᱱᱮ ᱛᱤᱱᱟᱹᱜ 10 ᱵᱟᱡᱮ ᱠᱷᱚᱱ ᱤᱫᱤ ᱠᱟᱛᱮ ᱱᱤᱛᱚᱝ ᱚᱞᱢᱳᱥᱴ ᱟᱹᱭᱩᱵ 5-6 ᱵᱟᱡᱮ ᱛᱮ ᱱᱟᱦᱟᱜ ᱥᱮᱴᱮᱨᱟ ᱱᱟᱦᱟᱜ᱾ ᱛᱚ ᱱᱚᱝᱠᱟ ᱠᱤᱪᱷᱩ ᱵᱩᱨᱩ ᱠᱚ ᱢᱮᱱᱟᱜᱼᱟ ᱱᱚᱛᱮ ᱛᱟᱭᱚᱢ ᱥᱮᱫ ᱨᱮ, ᱟᱨ ᱢᱚᱥᱛ ᱣᱮᱫᱟᱨ ᱮ ᱵᱮᱱᱟᱣ ᱟᱠᱟᱫ᱾ ᱜᱟᱯᱟ ᱠᱷᱚᱱᱤᱧ ᱧᱮᱞᱟ, ᱵᱟᱠᱷᱟᱱ ᱵᱟᱭᱤᱠ ᱥᱟᱵ ᱠᱟᱛᱮ ᱮᱠᱞᱟ ᱜᱤᱧ ᱫᱟᱬᱟᱱᱟ᱾ ᱱᱚᱰᱮᱧ ᱧᱮᱞ ᱟᱠᱟᱫᱼᱟ ᱜᱚᱴᱟ ᱯᱟᱲᱟ ᱦᱚᱨ, ᱠᱤᱱᱛᱩ ᱨᱤᱠᱥ ᱧᱚᱜ ᱜᱮᱭᱟ, ᱟᱫᱚ ᱯᱩᱞᱤᱥ ᱵᱟᱞᱟ ᱠᱚ ᱪᱮᱠᱟ ᱥᱮ, ᱚᱱᱟ ᱠᱷᱟᱹᱛᱤᱨ᱾ ᱵᱟᱝᱠᱷᱟᱱ ᱫᱚ ᱵᱟᱭᱤᱠ ᱥᱟᱵ ᱠᱟᱛᱮ ᱱᱚᱣᱟ ᱮᱨᱤᱭᱟ ᱫᱚ ᱜᱚᱴᱟᱧ ᱫᱟᱬᱟ ᱟᱠᱟᱫᱼᱟ, ᱜᱚᱴᱟᱧ ᱧᱮᱞ ᱟᱠᱟᱫᱼᱟ, ᱯᱩᱨᱟᱹ ᱩᱴᱤ ᱩᱴᱤ ᱜᱚᱴᱟᱧ ᱧᱮᱞ ᱪᱟᱵᱟ ᱟᱠᱟᱫᱼᱟ ᱱᱚᱰᱮ ᱫᱚ, ᱱᱤᱡᱮᱨ ᱫᱤᱥᱚᱢ ᱞᱮᱠᱟ ᱚᱱᱠᱟ᱾ ᱛᱚ ᱱᱚᱣᱟ ᱫᱚ ᱱᱚᱰᱮᱱᱟᱜ ᱟᱹᱠ ᱠᱟᱱᱟ, ᱯᱮ ᱧᱮᱞ ᱫᱟᱲᱮᱭᱟᱜ ᱠᱟᱱᱟ ᱛᱤᱱᱟᱹᱜ ᱢᱚᱴᱟᱦᱟ᱾ ᱟᱨ ᱱᱩᱭ ᱜᱚᱢᱠᱮ ᱪᱟᱥ ᱟᱠᱚᱣᱟᱜ ᱵᱟᱹᱫᱽ ᱠᱷᱚᱱ ᱟᱹᱠᱷᱨᱤᱧ ᱦᱮᱡ ᱟᱠᱟᱱᱟ, 50 ᱴᱟᱠᱟ ᱱᱚᱣᱟ ᱫᱚ᱾ Okay, thank you, thank you. Actually ᱰᱤᱠᱤ ᱨᱮ ᱥᱟᱢᱵᱟᱣ ᱠᱟᱛᱮ ᱵᱮᱜᱽ ᱤᱧ ᱟᱹᱜᱩ ᱞᱮᱜᱼᱟ, ᱧᱮᱞ ᱯᱮ ᱪᱮᱫ ᱞᱮᱠᱟ ᱟᱠᱟᱱᱟ ᱵᱮᱜᱽ ᱛᱤᱧ, ᱧᱮᱞ ᱯᱮ ᱱᱚᱜᱼᱚᱭ ᱯᱩᱨᱟᱹ ᱯᱩᱸᱰ ᱪᱟᱵᱟ ᱟᱠᱟᱱᱟ᱾ ᱮᱠᱪᱩᱭᱮᱞᱤ ᱱᱚᱰᱮ ᱦᱮᱡ ᱠᱟᱛᱮ ᱥᱮᱴᱮᱨ ᱟᱠᱟᱱᱟ ᱡᱤᱝᱠᱟ ᱨᱮ, ᱢᱮᱱᱠᱷᱟᱱ ᱵᱮᱜᱽ ᱛᱤᱧ ᱩᱱᱟᱹᱜ ᱫᱷᱩᱲᱤ ᱞᱮᱱᱟ, ᱩᱱᱟᱹᱜ ᱨᱟᱹᱜᱤᱭᱮᱱᱟ ᱩᱱᱠᱩ ᱵᱚᱥ ᱣᱟᱞᱟ ᱪᱮᱛᱟᱱ ᱨᱮ, ᱢᱟᱱᱮ ᱦᱟᱱᱟ ᱵᱮᱜᱽ ᱫᱷᱩᱲᱤ ᱞᱮᱠᱷᱟᱱ ᱫᱚ ᱛᱟᱭᱚᱢ ᱵᱮᱜᱽ ᱚᱱᱟ ᱫᱚ ᱪᱮᱫ ᱦᱚᱸ ᱵᱟᱹᱧ ᱤᱫᱤ ᱜᱮᱭᱟ᱾ ᱱᱚᱣᱟ ᱠᱮᱢᱮᱨᱟ ᱵᱮᱜᱽ ᱫᱷᱩᱲᱤ ᱞᱮᱱᱠᱷᱟᱱ ᱟᱹᱰᱤ ᱴᱮᱱᱥᱚᱱ ᱜᱤᱧ ᱵᱩᱡᱷᱟᱹᱣᱟ᱾ ᱯᱩᱨᱟᱹ ᱥᱟᱯᱷᱟ ᱠᱟᱛᱮ ᱛᱟᱦᱮᱸ ᱞᱮᱱᱟ᱾ ᱩᱱᱤ ᱵᱮᱜᱽ ᱫᱚᱦᱚ ᱵᱟᱠᱷᱨᱟ 50 ᱴᱟᱠᱟ ᱤᱫᱤ ᱞᱮᱜᱼᱟ, ᱟᱬᱜᱚ ᱵᱟᱠᱷᱨᱟ 50 ᱴᱟᱠᱟ᱾ पाकिस्तान और पाकिस्तान। ᱱᱟ, ᱯᱟᱠᱤᱥᱛᱟᱱ᱾ ᱟᱨ ᱱᱤᱛᱚᱜ ᱦᱳᱴᱮᱞ ᱤᱧ ᱥᱮᱱᱚᱜ ᱠᱟᱱᱟ ᱱᱟᱦᱟᱜ᱾ ᱟᱨ ᱢᱟᱱᱮ ᱱᱚᱰᱮᱱ ᱠᱚ ᱦᱚᱲ ᱪᱮᱫ ᱢᱟᱥᱮ ᱯᱩᱭᱥᱟᱹ ᱠᱚ ᱤᱫᱤᱭᱟ, ᱠᱤᱱᱛᱩ ᱠᱟᱹᱢᱤ ᱫᱚ ᱴᱷᱤᱠ ᱥᱮ ᱵᱟᱠᱚ ᱠᱟᱹᱢᱤᱭᱟ᱾ ᱢᱟᱱᱮ ᱟᱹᱰᱤ ᱱᱤᱨᱡᱟᱞᱟ ᱦᱚᱲ ᱢᱮᱱᱟᱜ ᱠᱚᱣᱟ, ᱠᱷᱟᱹᱞᱤ ᱯᱩᱭᱥᱟᱹ ᱜᱮᱠᱚ ᱧᱮᱞᱟ᱾ ᱢᱟᱱᱮ ᱠᱟᱹᱢᱤ ᱨᱮᱫᱚ ᱚᱠᱚᱭ ᱰᱷᱟᱝ ᱜᱮ ᱵᱟᱝᱟ᱾ ᱱᱚᱰᱮᱱ ᱠᱚ ᱦᱚᱲ ᱠᱟᱹᱢᱤ ᱵᱟᱠᱷᱨᱟ ᱜᱮᱫᱚ ᱚᱠᱚᱭ ᱟᱵᱚ ᱥᱮᱫ ᱨᱮᱱ ᱦᱚᱲ ᱫᱚᱠᱚ ᱠᱟᱹᱢᱤᱭᱟ, ᱱᱚᱛᱮᱱ ᱠᱚ ᱦᱚᱲ ᱫᱚ ᱠᱟᱹᱢᱤ ᱨᱮᱫᱚ ᱪᱮᱫ ᱦᱚᱸ ᱤᱱᱴᱟᱨᱮᱥᱴ ᱜᱮ ᱵᱟᱠᱚ ᱫᱚᱦᱚᱭᱟ᱾ ᱱᱚᱛᱮᱱ ᱠᱚ ᱟᱹᱰᱤ ᱱᱤᱨᱡᱟᱞᱟ, ᱟᱹᱰᱤ ᱢᱚᱱ ᱤᱪᱪᱷᱟᱹ ᱠᱚ ᱠᱟᱹᱢᱤᱭᱟ᱾ ᱡᱮ ᱵᱮᱜᱽ ᱴᱟ ᱫᱷᱩᱲᱤᱜᱼᱟ, ᱪᱮᱠᱟᱜᱼᱟ, ᱚᱠᱟᱨᱤᱧ ᱫᱚᱦᱚᱭᱟ, ᱚᱱᱟ ᱠᱚᱫᱚ ᱵᱟᱝ ᱠᱤ ᱥᱟᱯᱷᱟ ᱠᱟᱛᱮᱧ ᱫᱚᱦᱚᱭᱟ, ᱵᱟᱝᱟ, ᱚᱱᱠᱟ ᱜᱮ ᱫᱚᱦᱚ ᱜᱤᱰᱤ ᱟᱠᱟᱫ, ᱯᱩᱨᱟᱹ ᱫᱷᱩᱲᱤ ᱯᱮᱨᱮᱡ ᱪᱟᱵᱟ ᱞᱮᱱᱟ᱾ ᱛᱚ ᱱᱤᱛᱚᱜ ᱦᱚᱸᱧ ᱥᱮᱴᱮᱨᱮᱱᱟ ᱨᱩᱢ ᱴᱷᱮᱱ, ᱞᱟᱥᱴ 2-3 ᱥᱮᱨᱢᱟ ᱞᱟᱛᱟᱨ ᱚᱠᱟᱨᱤᱧ ᱛᱟᱦᱮᱸ ᱞᱮᱱᱟ ᱚᱸᱰᱮ᱾ ᱛᱚ ᱱᱚᱰᱮ ᱵᱚᱱ ᱧᱮᱞᱟ ᱨᱩᱢ ᱢᱮᱱᱟᱜᱼᱟ ᱥᱮ ᱵᱟᱝᱟ, ᱟᱨ ᱛᱟᱦᱮᱱᱟᱵᱚᱱ᱾ ᱪᱚᱞᱚ ᱵᱚᱱ᱾ ᱛᱚ ᱱᱚᱰᱮ ᱢᱤᱫᱴᱟᱝ ᱜᱮᱢ ᱥᱮᱱᱚᱜ ᱠᱟᱱᱟ, ᱢᱟᱱᱮ ᱵᱟᱜᱷᱚ ᱪᱷᱮᱲᱤ ᱜᱮᱢ ᱞᱮᱠᱟ, ᱢᱮᱱᱠᱷᱟᱱ ᱢᱟᱱᱮ ᱪᱮᱫ ᱞᱮᱠᱟ ᱚᱱᱟ, ᱢᱟᱱᱮ ᱵᱟᱜᱷᱚ ᱪᱷᱮᱲᱤ ᱟᱨ ᱚᱱᱟ ᱠᱮᱨᱮᱢ ᱫᱚ ᱵᱟᱝᱟ, ᱪᱮᱫ ᱠᱚ ᱢᱮᱛᱟᱜᱟᱜᱼᱟ? ᱞᱩᱰᱩ ᱞᱮᱠᱟ, ᱵᱟᱴ ᱱᱚᱰᱮ ᱫᱚ ᱚᱱᱟ ᱤᱭᱟᱹ ᱛᱮᱠᱚ ᱮᱱᱮᱡ ᱠᱟᱱᱟ, ᱪᱮᱫ ᱠᱚ ᱢᱮᱛᱟᱜᱼᱟ, ᱠᱳᱞᱰ ᱰᱨᱤᱝᱠᱥ ᱨᱮᱭᱟᱜ ᱴᱷᱤᱯᱨᱤ ᱛᱮ, ᱠᱳᱞᱰ ᱰᱨᱤᱝᱠᱥ ᱨᱮᱭᱟᱜ ᱴᱷᱤᱯᱨᱤ ᱛᱮᱠᱚ ᱮᱱᱮᱡ ᱠᱟᱱᱟ, ᱮᱱᱮᱡ ᱡᱚᱝ ᱠᱟᱱᱟ᱾ ᱯᱷᱟᱭᱱᱟᱞᱤ ᱡᱤᱝᱠᱟ ᱢᱟᱧ ᱥᱮᱴᱮᱨᱮᱱᱟ, ᱦᱮᱡ ᱠᱟᱛᱮ ᱢᱤᱫᱴᱟᱝ ᱡᱩᱥ ᱤᱧ ᱚᱰᱟᱨ ᱟᱠᱟᱫᱼᱟ᱾ ᱱᱚᱰᱮ ᱡᱚᱛᱚ ᱡᱤᱱᱤᱥ ᱡᱚᱢ ᱧᱩ ᱠᱚ ᱠᱟᱹᱴᱤᱡ ᱮᱠᱥᱯᱮᱱᱥᱤᱵᱷ ᱜᱮᱭᱟ, ᱚᱱᱟ ᱠᱷᱟᱹᱛᱤᱨ ᱢᱤᱫ ᱫᱤᱱ ᱭᱟ ᱵᱟᱨ ᱫᱤᱱ ᱛᱟᱦᱮᱱ ᱨᱮᱭᱟᱜ ᱜᱮ ᱱᱚᱰᱮ ᱯᱞᱟᱱ ᱛᱤᱧ ᱢᱮᱱᱟᱜᱼᱟ᱾ ᱛᱟᱨᱯᱚᱨᱮ ᱱᱚᱰᱮ ᱠᱷᱚᱱ ᱠᱮᱱᱤᱭᱟᱧ ᱚᱰᱚᱠᱚᱜᱼᱟ ᱱᱟᱦᱟᱜ᱾ ᱛᱮᱦᱮᱧ ᱟᱹᱭᱩᱵ ᱡᱚᱠᱷᱚᱱ ᱱᱤᱛᱚᱝ ᱥᱮᱱ ᱠᱟᱛᱮ ᱱᱟᱦᱟᱜ ᱠᱮᱱᱤᱭᱟ ᱨᱮᱭᱟᱜ ᱵᱷᱤᱡᱟ ᱠᱚᱧ ᱮᱯᱞᱟᱭᱟ, ᱯᱩᱭᱥᱟᱹ ᱠᱚ ᱠᱟᱹᱴᱤᱡ ᱤᱧ ᱣᱤᱰᱨᱚ ᱠᱮᱜᱼᱟ, ᱪᱟᱵᱟ ᱞᱮᱱᱟ ᱤᱧ ᱴᱷᱮᱱ᱾ ᱟᱨ ᱜᱟᱯᱟ ᱱᱚᱰᱮ ᱴᱨᱟᱵᱷᱮᱞᱤᱝ, ᱵᱟᱨᱭᱟ ᱯᱮᱭᱟ ᱴᱨᱟᱭᱤᱵᱽ ᱴᱷᱮᱱ ᱤᱧ ᱥᱮᱱᱚᱜᱼᱟ᱾ ᱚᱞᱨᱮᱰᱤ ᱩᱱᱠᱩ ᱴᱨᱟᱭᱤᱵᱽ ᱠᱚᱫᱚ ᱟᱯᱮ ᱫᱚ ᱱᱟᱦᱟᱜ ᱯᱮ ᱧᱮᱞ ᱟᱠᱟᱫ ᱠᱚᱣᱟ, ᱵᱟᱴ ᱵᱟᱹᱧ ᱵᱟᱲᱟᱭᱟ ᱥᱟᱱᱛᱟᱲ ᱛᱮ ᱱᱟᱦᱟᱜ ᱵᱷᱤᱰᱤᱭᱳᱧ ᱵᱮᱱᱟᱣᱟ ᱥᱮ ᱵᱟᱝᱟ, ᱟᱯᱮ ᱠᱚᱢᱮᱱᱴ ᱯᱮ᱾ ᱡᱟᱦᱟᱸ ᱵᱟᱱᱱᱟ ᱴᱨᱟᱭᱤᱵᱽ ᱟᱨ ᱢᱤᱫᱴᱟᱝ ᱴᱨᱟᱭᱤᱵᱽ, ᱩᱱᱠᱩ ᱟᱨᱤ ᱴᱨᱟᱭᱤᱵᱽ, ᱩᱱᱠᱩ ᱴᱷᱮᱱ ᱤᱧ ᱥᱮᱱᱚᱜ ᱠᱟᱱᱟ᱾ ᱟᱨ ᱚᱱᱟ ᱦᱩᱭᱮᱱᱟ᱾ ᱟᱨ ᱱᱤᱛᱚᱝ ᱥᱮᱱ ᱠᱟᱛᱮ ᱵᱷᱤᱡᱟ ᱠᱚ ᱱᱟᱦᱟᱜ ᱤᱧ ᱮᱯᱞᱟᱭ ᱠᱮᱱᱤᱭᱟ ᱵᱟᱠᱷᱨᱟ, ᱠᱮᱱᱤᱭᱟ ᱟᱨ ᱩᱜᱟᱱᱰᱟ ᱱᱟᱦᱟᱜ ᱵᱚᱱ ᱥᱮᱱᱚᱜᱼᱟ ᱱᱟᱦᱟᱜ᱾ ᱛᱚ ᱵᱟᱨᱭᱟ ᱠᱟᱱᱴᱨᱤ ᱟᱨ ᱫᱚᱥᱨᱟ ᱱᱟᱦᱟᱜ ᱱᱤᱭᱟᱹ ᱢᱮᱥᱟ ᱯᱮ ᱫᱷᱟᱣ ᱦᱩᱭᱩᱜ ᱞᱟᱹᱜᱤᱫ ᱤᱧᱟᱹᱜ ᱞᱟᱭᱤᱯᱷ ᱨᱮ ᱪᱮᱫ ᱪᱤᱠᱟᱹ ᱟᱠᱟᱱᱟ᱾ ᱟᱯᱷᱨᱤᱠᱟ ᱨᱮᱭᱟᱜ ᱩᱜᱟᱱᱰᱟ ᱯᱮ ᱫᱷᱟᱣ ᱤᱧ ᱦᱤᱡᱩᱜ ᱥᱮᱱᱚᱜ ᱞᱟᱹᱜᱤᱫ ᱟᱨ ᱠᱮᱱᱤᱭᱟ ᱦᱚᱸ ᱯᱮ ᱫᱷᱟᱣ᱾ ᱛᱚ ᱚᱱᱟ ᱵᱮᱜᱽ ᱠᱚ ᱫᱷᱩᱲᱤ ᱞᱮᱱᱟ, ᱛᱚ ᱨᱟᱹᱜᱤ ᱧᱚᱜ ᱞᱮᱱᱟᱹᱧ, ᱚᱱᱟ ᱠᱷᱟᱹᱛᱤᱨ ᱡᱩᱥ ᱧᱚᱜ ᱠᱟᱛᱮ ᱠᱟᱹᱴᱤᱡ ᱤᱧ ᱨᱮᱭᱟᱲᱚᱜᱼᱟ᱾ ᱟᱨ ᱥᱮᱱ ᱠᱟᱛᱮ ᱨᱩᱢ ᱨᱮ ᱨᱮᱥᱴ ᱤᱧ ᱦᱟᱛᱟᱣ ᱧᱚᱜᱟ, ᱵᱷᱤᱡᱟ ᱠᱚᱧ ᱮᱯᱞᱟᱭᱟ, ᱛᱚ ᱠᱟᱹᱢᱤ ᱠᱚᱧ ᱪᱟᱵᱟᱭᱟ, ᱜᱟᱭᱤᱰ ᱠᱚᱧ ᱴᱷᱤᱠ ᱠᱚᱣᱟ, ᱟᱹᱰᱤ ᱜᱟᱱ ᱠᱟᱹᱢᱤ ᱛᱤᱧ ᱢᱮᱱᱟᱜᱼᱟ᱾ ᱛᱚ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱠᱮᱜᱼᱟ᱾ ᱵᱷᱤᱰᱤᱭᱳ ᱫᱚ ᱵᱮᱥ ᱯᱮ ᱵᱩᱡᱷᱟᱹᱣᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱛᱤᱨᱞᱟᱹ ᱢᱟᱨᱟᱝ ᱵᱩᱨᱩ, ᱡᱚᱦᱟᱨ ᱜᱮ᱾